ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱨ ᱛᱩᱧ ᱥᱮᱬᱟ ᱟᱠᱷᱲᱟ ᱥᱤᱫᱩ ᱠᱟᱹᱱᱦᱩ ᱢᱩᱨᱢᱩ ᱦᱩᱞ ᱯᱷᱟᱣᱩᱱᱰᱮᱥᱚᱱᱟᱜ ᱞᱮᱛᱟᱲ ᱜᱮ ᱡᱟᱣ ᱥᱚᱱᱤᱵᱟᱨ᱾ ᱥᱟᱨᱟ ᱧᱤᱫᱟᱹ ᱚᱨᱠᱮᱥᱴᱨᱟ ᱥᱮᱨᱮᱧ ᱡᱩᱣᱟᱹᱱ ᱠᱚᱲᱟ ᱠᱩᱲᱤ ᱵᱟᱹᱲᱤᱡ ᱰᱟᱦᱟᱨ ᱛᱮ ᱰᱟᱦᱨᱟᱣᱮᱫ ᱠᱚᱣᱟ, ᱚᱱᱟ ᱴᱮᱠᱟᱣ ᱫᱟᱨᱟᱢ ᱨᱮ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ᱾ ᱫᱩᱨᱜᱟᱯᱩᱨ ᱫᱮᱥᱵᱚᱱᱫᱷᱩ ᱵᱷᱚᱵᱚᱱ ᱨᱮ ᱟᱹᱰᱤ ᱡᱟᱠ ᱡᱚᱢᱚᱠ ᱥᱟᱞᱟᱜ ᱮᱱᱮᱡ ᱥᱮᱨᱮᱧ ᱛᱟᱞᱟᱛᱮ ᱥᱚᱦᱨᱟᱭ ᱦᱩᱭ ᱮᱱᱟ᱾ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱮᱞᱟ ᱵᱷᱚᱜᱽᱱᱟᱰᱤᱦᱤ ᱥᱤᱫᱩ ᱠᱟᱹᱱᱦᱩ ᱢᱩᱨᱢᱩ ᱦᱩᱞ ᱯᱷᱟᱣᱩᱱᱰᱮᱥᱚᱱ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱡᱟᱹᱛᱤᱭᱟᱹᱨᱤ ᱥᱟᱯᱟᱵ ᱟᱜ ᱥᱟᱨ ᱛᱩᱧ ᱥᱮᱬᱟ ᱞᱟᱹᱜᱤᱫ ᱡᱟᱣ ᱧᱩᱦᱩᱢ ᱢᱟᱦᱟ ᱦᱤᱞᱳᱜ ᱥᱮᱬᱟ ᱟᱠᱚ ᱠᱟᱱᱟ ᱠᱚ᱾ ᱮᱠᱷᱮᱱ ᱡᱟᱹᱛᱤᱭᱟᱹᱨᱤ ᱥᱟᱯᱟᱵ ᱟᱜ ᱥᱟᱨ ᱛᱩᱧ ᱥᱮᱬᱟ ᱡᱚᱝ ᱢᱚᱛᱚ ᱫᱚ ᱵᱟᱝ, ᱦᱚᱲᱢᱚ ᱱᱟᱯᱟᱭ ᱛᱟᱦᱮᱱ ᱞᱟᱹᱜᱤᱫ ᱟᱹᱰᱤ ᱜᱟᱱ ᱠᱷᱮᱞᱳᱰ ᱠᱚ ᱥᱮᱬᱟ ᱟᱠᱚ ᱠᱟᱱᱟ ᱟᱨ ᱠᱚ ᱞᱟᱹᱭ ᱵᱩᱡᱽ ᱟᱠᱚ ᱠᱟᱱᱟ ᱡᱚᱥ ᱠᱟᱛᱷᱟ᱾ ᱡᱟᱹᱛᱤᱭᱟᱹᱨᱤ ᱥᱟᱯᱟᱵ ᱫᱷᱚᱨᱚᱢ ᱠᱟᱹᱢᱤ ᱠᱚᱨᱮ ᱵᱚᱱ ᱵᱮᱵᱚᱦᱟᱨᱮᱫ ᱠᱟᱱᱟ, ᱟᱫᱚᱢ ᱟᱛᱳ ᱠᱚᱨᱮ ᱵᱟᱯᱞᱟ ᱵᱤᱦᱟᱹ ᱠᱚᱨᱮ ᱯᱟᱧᱪᱟ ᱠᱟᱛᱮᱫ ᱠᱟᱹᱢᱤ ᱦᱚᱨᱟ ᱠᱚ ᱯᱟᱨᱚᱢᱮᱫ ᱠᱟᱱᱟ᱾ ᱥᱤᱫᱩ ᱠᱟᱹᱱᱦᱩ ᱢᱩᱨᱢᱩ ᱦᱩᱞ ᱯᱷᱟᱣᱩᱱᱰᱮᱥᱚᱱ ᱨᱮᱱ ᱯᱟᱹᱴᱷᱩᱣᱟᱹ ᱠᱚ ᱦᱚᱛᱮᱡ ᱛᱮ ᱡᱚᱜᱟᱣ ᱫᱚᱦᱚ ᱟᱨ ᱡᱟᱣᱜᱮ ᱵᱮᱵᱚᱦᱟᱨ ᱞᱟᱹᱜᱤᱫ ᱥᱤᱠᱷᱱᱟᱹᱛ ᱠᱚ ᱮᱢᱟ ᱠᱚ ᱠᱟᱱᱟ᱾ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱩ ᱢᱩᱨᱢᱩ ᱛᱟᱠᱚ ᱟᱜ ᱥᱟᱨ ᱛᱮᱨᱟᱝ ᱠᱟᱛᱮᱫ ᱤᱝᱨᱮᱡᱽ ᱯᱷᱟᱹᱫ ᱠᱚ ᱥᱚᱸᱜᱮ ᱠᱚ ᱞᱟᱹᱲᱦᱟᱹᱭ ᱞᱮᱱᱟ᱾ ᱡᱚᱛᱚ ᱠᱚ ᱜᱚᱨᱚᱵ ᱵᱚᱱ ᱟᱴᱠᱟᱨᱮᱫ ᱠᱟᱱᱟ, ᱢᱮᱱᱠᱷᱟᱱ ᱱᱤᱛᱚᱜ ᱟᱵᱚ ᱡᱟᱹᱛᱤᱭᱟᱹᱨᱤ ᱥᱟᱯᱟᱵ ᱨᱟᱹᱠᱷᱤ ᱡᱚᱜᱟᱣ ᱟᱨ ᱥᱮ ᱵᱚᱱ ᱵᱮᱵᱚᱦᱟᱨᱮᱫ ᱠᱟᱱ ᱜᱮᱭᱟ? ᱡᱟᱭᱡᱩᱜᱽ ᱡᱟᱹᱛᱤᱭᱟᱹᱨᱤ ᱥᱟᱯᱟᱵ ᱫᱚᱦᱚ ᱤᱫᱤ ᱥᱮᱬᱟ ᱡᱚᱝ ᱞᱟᱹᱜᱤᱫ ᱛᱮᱜᱮ ᱦᱩᱰᱤᱧ ᱠᱩᱨᱩᱢᱩᱴᱩ ᱥᱤᱫᱩ ᱠᱟᱹᱱᱦᱩ ᱢᱩᱨᱢᱩ ᱦᱩᱞ ᱯᱷᱟᱣᱩᱱᱰᱮᱥᱚᱱ ᱨᱮᱱᱟᱜ᱾ ᱯᱟᱹᱴᱷᱩᱣᱟᱹ ᱵᱟᱹᱵᱩ ᱢᱟᱹᱭ ᱛᱟᱠᱚ ᱟᱹᱰᱤ ᱢᱚᱱ ᱞᱟᱜᱟᱣ ᱠᱟᱛᱮᱫ ᱠᱚ ᱥᱮᱬᱟ ᱡᱚᱝ ᱠᱟᱱᱟ, ᱨᱟᱹᱥᱠᱟᱹ ᱠᱚ ᱥᱚᱫᱚᱨ ᱟᱠᱟᱫᱟ᱾ ᱢᱚᱱᱰᱚᱞ ᱢᱩᱨᱢᱩ ᱟᱨᱫᱟᱥ ᱫᱚᱦᱚ ᱟᱠᱟᱫᱟᱭ, ᱵᱷᱟᱨᱚᱛ ᱡᱟᱠᱟᱛ ᱟᱹᱫᱤᱵᱟᱹᱥᱤ ᱠᱚ ᱟᱜ ᱥᱟᱨ ᱛᱩᱧ ᱟᱞᱚ ᱵᱚᱱ ᱦᱤᱲᱤᱧ ᱢᱟ᱾ ᱠᱟᱹᱴᱤᱡ ᱠᱷᱚᱱ ᱜᱮ ᱜᱤᱫᱽᱨᱟᱹ ᱠᱚᱵᱚᱱ ᱪᱮᱫ ᱟᱠᱚ ᱢᱟ᱾ ᱟᱜ ᱥᱟᱨ ᱫᱚ ᱫᱷᱚᱨᱚᱢ ᱨᱮᱱᱟᱜ ᱪᱤᱱᱦᱟᱹ ᱠᱟᱱ ᱛᱟᱵᱚᱱᱟ, ᱚᱱᱟ ᱨᱟᱹᱠᱷᱤ ᱡᱚᱜᱟᱣ ᱫᱚ ᱟᱵᱚᱣᱟᱜ ᱠᱟᱱ ᱜᱮᱭᱟ᱾ चिड़िया, चिड़िया, खुशी से गा। एक छोटी चिड़िया गा रही थी वो। चिड़िया, चिड़िया, उड़ती जा। चिड़िया, चिड़िया, खुशी से गा। चिड़िया। ᱛᱮᱦᱮᱧ ᱠᱷᱚᱱ 10 ᱥᱮᱨᱢᱟ ᱢᱟᱲᱟᱝ ᱧᱮᱞ ᱧᱟᱢᱚᱜ ᱠᱟᱱ ᱛᱟᱦᱮᱸ ᱠᱟᱱᱟ ᱥᱚᱨᱦᱟᱭ ᱨᱮ ᱢᱚᱬᱮ ᱥᱤᱧ ᱢᱚᱬᱮ ᱧᱤᱫᱟᱹ ᱠᱚᱲᱟ ᱠᱩᱲᱤ ᱮᱱᱮᱡ ᱥᱮᱨᱮᱧ ᱛᱮᱠᱚ ᱟᱸᱜᱟᱭᱮᱫ ᱛᱟᱦᱮᱸ ᱠᱟᱱᱟ᱾ ᱱᱤᱛ ᱠᱟᱛᱮ ᱧᱮᱞᱚᱜᱚᱜ ᱠᱟᱱᱟ ᱚᱨᱠᱮᱥᱴᱨᱟ ᱥᱮᱨᱮᱧ ᱟᱸᱡᱚᱢ ᱞᱟᱹᱜᱤᱫ ᱜᱚᱴᱟ ᱧᱤᱫᱟᱹ ᱡᱩᱣᱟᱹᱱ ᱠᱚᱲᱟ ᱠᱩᱲᱤ ᱥᱮᱨᱮᱧ ᱟᱸᱡᱚᱢ ᱛᱮ ᱪᱷᱟᱯᱚᱞ ᱮᱱᱮᱡ ᱟᱹᱰᱤ ᱡᱟᱹᱥᱛᱤ ᱟᱠᱟᱱᱟ᱾ ᱱᱚᱣᱟ ᱛᱮ ᱥᱚᱢᱟᱡᱽ ᱨᱮᱱᱟᱜ ᱟᱹᱰᱤ ᱢᱟᱨᱟᱝ ᱞᱚᱠᱥᱟᱱ ᱦᱩᱭᱩᱜ ᱠᱟᱱᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱦᱟᱨᱟ ᱡᱩᱣᱟᱹᱱ ᱠᱚᱲᱟ ᱠᱩᱲᱤ ᱵᱟᱹᱲᱤᱡ ᱦᱚᱨ ᱠᱚ ᱟᱯᱱᱟᱨᱮᱫ ᱠᱟᱱᱟ ᱟᱨ ᱟᱹᱰᱤ ᱜᱟᱱ ᱞᱟᱡᱟᱯᱟᱲᱟ ᱜᱷᱚᱴᱚᱱᱟ ᱟᱸᱡᱚᱢᱚᱜ ᱧᱟᱢᱚᱜ ᱠᱟᱱᱟ᱾ ᱱᱚᱣᱟ ᱫᱚ ᱢᱤᱫ ᱢᱟᱨᱟᱝ ᱟᱡᱟᱨ ᱠᱟᱱᱟ᱾ ᱥᱚᱦᱨᱟᱭ, ᱵᱟᱦᱟ, ᱵᱟᱯᱞᱟ ᱮᱢᱟᱱ ᱯᱟᱹᱞ ᱯᱚᱨᱚᱵᱽ ᱠᱚᱨᱮ ᱦᱟᱨᱟ ᱡᱩᱣᱟᱹᱱ ᱠᱚᱲᱟ ᱛᱩᱢᱫᱟᱜ ᱴᱟᱢᱟᱠ ᱵᱟᱝ ᱠᱚ ᱠᱩᱥᱤᱭᱟᱜ ᱠᱟᱱᱟ᱾ ᱰᱤᱡᱮ ᱵᱚᱠᱥ ᱞᱟᱜᱟᱣ ᱠᱟᱛᱮ ᱢᱟ ᱢᱮᱨᱚᱢ ᱞᱮᱠᱟ ᱫᱚᱫᱚᱱ ᱜᱮ ᱡᱟᱹᱥᱛᱤ ᱨᱟᱹᱥᱠᱟᱹ ᱠᱚ ᱵᱩᱡᱷᱟᱹᱜ ᱠᱟᱱᱟ᱾ ᱪᱮᱫᱟᱜ? ᱱᱚᱣᱟ ᱨᱮᱱᱟᱜ ᱪᱮᱫ ᱠᱟᱨᱚᱱ ᱢᱮᱱᱟᱜᱼᱟ? ᱯᱩᱨᱵᱚ ᱵᱚᱨᱫᱷᱚᱢᱟᱱ ᱡᱮᱞᱟ ᱟᱣᱩᱥᱜᱨᱟᱢ ᱜᱩᱥᱠᱚᱨᱟ ᱯᱷᱟᱹᱲᱤ ᱰᱮᱯᱩᱴᱮᱥᱚᱱ ᱮᱢ ᱠᱮᱫᱟ ᱠᱚ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ ᱯᱟᱦᱴᱟ ᱠᱷᱚᱱ᱾ ᱢᱩᱞ ᱡᱚᱥ ᱛᱮᱫ ᱫᱚ ᱜᱚᱴᱟ ᱧᱤᱫᱟᱹ ᱚᱨᱠᱮᱥᱴᱟᱨ ᱵᱚᱱᱫᱚᱭ ᱞᱟᱹᱜᱤᱫ᱾ ᱜᱚᱴᱟ ᱧᱤᱫᱟᱹ ᱚᱨᱠᱮᱥᱴᱟᱨ ᱦᱩᱭᱩᱜ ᱠᱟᱱ ᱠᱟᱨᱚᱱ ᱛᱮ ᱦᱟᱨᱟ ᱡᱩᱣᱟᱹᱱ ᱠᱚᱲᱟ ᱠᱩᱲᱤ ᱵᱟᱹᱲᱤᱡᱚᱜ ᱠᱟᱱᱟ ᱠᱚ, ᱥᱚᱢᱟᱡᱽ ᱵᱚᱰᱮ ᱠᱟᱱᱟ᱾ ᱛᱷᱚᱲᱟ ᱫᱤᱱ ᱠᱷᱚᱱ ᱞᱮᱛᱟᱲ ᱜᱮ ᱧᱤᱫᱟᱹ ᱚᱨᱠᱮᱥᱴᱟᱨ ᱦᱩᱭᱩᱜ ᱠᱟᱱᱟ, ᱜᱚᱴᱟ ᱥᱤᱧ ᱧᱤᱫᱟᱹ ᱥᱟᱣᱩᱱᱰ ᱵᱚᱠᱥ ᱞᱟᱜᱟᱣ ᱠᱟᱛᱮ ᱟᱸᱫᱳᱲᱮᱫ ᱠᱟᱱᱟ ᱠᱚ᱾ ᱡᱮᱜᱮᱛ ᱵᱤᱨᱫᱟᱹᱜᱟᱲ ᱨᱮᱱ ᱥᱩᱛᱨᱮᱛ ᱨᱚᱜᱷᱩᱱᱟᱛᱷ ᱢᱩᱨᱢᱩ, ᱡᱚᱜᱽ ᱥᱩᱛᱨᱮᱛ ᱨᱚᱵᱤᱱᱟ ᱦᱮᱢᱵᱨᱚᱢ, ᱮᱞᱟᱠᱟ ᱨᱮᱱ ᱵᱩᱲᱟᱹ ᱴᱩᱰᱩ ᱞᱟᱹᱭ ᱠᱮᱫᱟ ᱠᱚ, ᱧᱤᱫᱟᱹ 10 ᱴᱟᱲᱟᱝ ᱛᱟᱭᱚᱢ ᱢᱟᱭᱤᱠ ᱵᱚᱱᱫᱚ ᱨᱮᱱᱟᱜ ᱠᱟᱛᱷᱟ᱾ ᱢᱮᱱᱠᱷᱟᱱ ᱟᱹᱭᱤᱱ ᱵᱟᱝ ᱢᱟᱱᱟᱣ ᱠᱟᱛᱮ ᱜᱚᱴᱟ ᱧᱤᱫᱟᱹ ᱚᱨᱠᱮᱥᱴᱟᱨ ᱦᱩᱭᱩᱜ ᱠᱟᱱᱟ᱾ ᱱᱚᱣᱟ ᱦᱚᱸ ᱞᱟᱹᱭ ᱟᱠᱟᱫᱟ, ᱯᱨᱳᱜᱨᱟᱢ ᱦᱩᱭᱩᱜ ᱢᱟ, ᱢᱮᱱᱠᱷᱟᱱ ᱱᱤᱭᱚᱢ ᱯᱟᱞᱟᱣ ᱠᱟᱛᱮ ᱜᱮ ᱵᱚᱱᱫᱚᱭ ᱨᱮᱱᱟᱜ ᱠᱟᱛᱷᱟ ᱫᱚ ᱵᱟᱝ ᱠᱚ ᱞᱟᱹᱭ ᱟᱠᱟᱫᱟ᱾ ᱡᱷᱚᱛᱚᱣᱟᱜ ᱜᱮ ᱥᱤᱢᱟᱹ ᱵᱷᱤᱛᱨᱤ ᱛᱟᱦᱮᱸ ᱞᱮᱱᱠᱷᱟᱱ ᱥᱚᱢᱟᱡᱽ ᱵᱟᱧᱪᱟᱜᱼᱟ᱾ ᱟᱯᱱᱟᱨᱟᱜ ᱞᱟᱭ ᱞᱟᱠᱪᱟᱨ ᱵᱟᱧᱪᱟᱣ ᱫᱚᱦᱚ ᱡᱷᱚᱛᱚ ᱠᱚᱣᱟᱜ ᱫᱟᱭᱵᱷᱟᱨ ᱢᱮᱱᱟᱜᱼᱟ᱾ ᱜᱩᱥᱠᱚᱨᱟ ᱯᱷᱟᱹᱲᱤ ᱯᱟᱦᱴᱟ ᱠᱷᱚᱱ ᱟᱨᱫᱟᱥ ᱥᱟᱛᱟᱢ ᱠᱚ ᱧᱮᱞ ᱠᱮᱫᱟ ᱟᱨ ᱠᱟᱛᱷᱟ ᱠᱚ ᱮᱢ ᱮᱱᱟ, ᱫᱟᱨᱟᱭ ᱠᱟᱱ ᱫᱤᱱ ᱱᱚᱣᱟ ᱢᱮᱫ ᱞᱩᱛᱩᱨᱟᱜᱼᱟ ᱠᱚ ᱟᱨ ᱴᱮᱠᱟᱣ ᱫᱟᱨᱟᱢ ᱞᱟᱹᱜᱤᱫ ᱠᱟᱛᱷᱟ ᱠᱚ ᱮᱢ ᱮᱱᱟ᱾ ᱤᱧ ᱨᱮᱱᱟᱜ ᱠᱚᱨᱚᱡ ᱫᱚ ᱠᱟᱹᱨᱤ ᱱᱟᱜᱤᱱᱤ ᱵᱤᱧ ᱞᱮᱠᱟ ᱠᱚ ᱫᱟᱛᱟᱢᱮ᱾ ᱤᱧ ᱨᱮᱱᱟᱜ ᱠᱚᱨᱚᱡ ᱫᱚ ᱠᱟᱹᱨᱤ ᱱᱟᱜᱤᱱᱤ ᱵᱤᱧ ᱞᱮᱠᱟ ᱠᱚ ᱫᱟᱛᱟᱢᱮ᱾ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ᱾ ᱥᱟᱹᱨᱤ ᱥᱚᱦᱨᱟᱭ ᱨᱮᱫᱚ ᱱᱚᱣᱟ ᱥᱮᱨᱮᱧ ᱫᱚ ᱟᱵᱚ ᱠᱚᱢ ᱵᱮᱥᱤ ᱥᱟᱱᱟᱢ ᱟᱛᱳ ᱨᱮᱜᱮ ᱵᱚᱱ ᱟᱸᱡᱚᱢᱟ᱾ ᱟᱛᱳ ᱯᱟᱲᱟ ᱨᱮᱱ ᱦᱚᱲ ᱠᱚ ᱞᱟᱹᱭᱟ, ᱥᱚᱦᱚᱨ ᱱᱟᱜᱟᱨ ᱨᱮᱱ ᱥᱟᱱᱛᱟᱲ ᱦᱚᱲ ᱦᱚᱯᱚᱱ ᱠᱚᱫᱚ ᱫᱤᱠᱩ ᱪᱟᱵᱟᱭᱮᱱᱟ ᱠᱚ, ᱯᱳᱭᱞᱳ ᱯᱚᱨᱚᱵᱽ ᱵᱟᱝ ᱠᱚ ᱢᱟᱱᱟᱣᱟ᱾ ᱢᱮᱱᱠᱷᱟᱱ ᱫᱩᱨᱜᱟᱯᱩᱨ ᱱᱟᱜᱟᱨ ᱨᱮ ᱢᱮᱱᱟᱜ ᱵᱤᱡᱚᱱ ᱥᱚᱦᱨᱟᱭ ᱫᱚ ᱪᱮᱛᱟᱱ ᱠᱩᱞᱦᱤ ᱞᱟᱛᱟᱨ ᱠᱩᱞᱦᱤ ᱫᱚ ᱵᱟᱝ, ᱫᱮᱥᱵᱚᱱᱫᱷᱩ ᱵᱷᱚᱵᱚᱱ ᱨᱮ ᱟᱹᱰᱤ ᱡᱟᱠ ᱡᱚᱢᱚᱠ ᱥᱟᱞᱟᱜ ᱥᱚᱦᱨᱟᱭ ᱮᱱᱮᱡ ᱥᱮᱨᱮᱧ ᱛᱟᱞᱟᱛᱮ ᱦᱩᱭ ᱥᱟᱹᱛ ᱮᱱᱟ᱾ ᱪᱮᱫᱟᱜ ᱥᱮ ᱵᱤᱡᱚᱱ ᱥᱟᱹᱨᱤ ᱥᱚᱦᱨᱟᱭ ᱨᱮ ᱥᱮᱴᱮᱨ ᱞᱮᱱ ᱜᱟᱹᱠᱷᱩᱲᱤᱭᱟᱹ ᱜᱚᱢᱠᱮ ᱢᱟᱱᱚᱛᱟᱱ ᱪᱚᱱᱰᱤᱪᱚᱨᱚᱱ ᱠᱤᱥᱠᱩᱭ ᱪᱮᱫ ᱮ ᱞᱟᱹᱭ ᱦᱚᱪᱚ ᱠᱮᱫᱟ, ᱟᱸᱡᱚᱢ ᱜᱚᱫ ᱞᱮᱜᱮ ᱵᱚᱱ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱛᱤᱦᱤᱧ ᱫᱚ ᱫᱩᱨᱜᱟᱯᱩᱨ ᱨᱮᱱᱟᱜ ᱢᱤᱫᱴᱮᱱ ᱮᱢᱚᱱ ᱡᱟᱭᱜᱟᱧ ᱦᱮᱡ ᱟᱠᱟᱱᱟ, ᱡᱟᱦᱟᱸ ᱫᱚ ᱦᱟᱦᱟᱲᱟᱜ ᱜᱮᱢ ᱟᱹᱭᱠᱟᱹᱣᱟ᱾ ᱦᱟᱦᱟᱲᱟᱜ ᱫᱚ ᱱᱤᱭᱟᱹ ᱦᱚᱛᱮᱡ ᱛᱮ ᱡᱮ ᱟᱵᱚ ᱱᱤᱛ ᱱᱚᱣᱟ ᱯᱚᱨᱤᱥᱛᱷᱤᱛᱤ ᱨᱮ ᱧᱮᱞᱚᱜ ᱠᱟᱱᱟ, 2021 ᱨᱮ ᱟᱭᱢᱟ ᱵᱚᱱ ᱥᱤᱠᱠᱷᱤᱛᱚ ᱟᱠᱟᱱᱟ, ᱢᱮᱱᱠᱷᱟᱱ ᱟᱹᱛᱩ ᱵᱷᱟᱜᱚᱜ ᱠᱟᱱᱟ, ᱥᱟᱱᱛᱟᱲ ᱟᱵᱚ ᱵᱚᱱ ᱦᱟᱹᱴᱤᱧᱚᱜ ᱠᱟᱱᱟ, ᱡᱟᱦᱮᱨ ᱦᱟᱹᱴᱤᱧᱚᱜ ᱠᱟᱱ ᱛᱟᱵᱚᱱᱟ, ᱵᱚᱸᱜᱟ ᱵᱩᱨᱩ ᱵᱚᱱ ᱚᱨ ᱦᱟᱹᱴᱤᱧᱮᱫ ᱠᱚᱣᱟ᱾ ᱱᱚᱰᱮ ᱤᱱᱟᱹ ᱦᱚᱛᱮᱡ ᱛᱮᱜᱮ ᱛᱤᱦᱤᱧ ᱟᱹᱰᱤ ᱡᱟᱹᱥᱛᱤ ᱠᱟᱭᱛᱮ ᱱᱚᱰᱮ ᱠᱷᱟᱥ ᱫᱤᱱ ᱠᱟᱱᱟ, ᱪᱮᱫᱟᱜ ᱥᱮ ᱛᱤᱦᱤᱧ ᱵᱚᱸᱜᱟ ᱵᱩᱨᱩ ᱦᱩᱭ ᱟᱠᱟᱱᱟ ᱥᱚᱨᱦᱟᱭ ᱨᱮᱱᱟᱜ, ᱥᱟᱶ ᱥᱟᱶᱛᱮ ᱮᱱᱮᱡ ᱥᱮᱨᱮᱧ ᱦᱩᱭᱩᱜ ᱠᱟᱱᱟ᱾ ᱱᱚᱰᱮ ᱥᱟᱱᱟᱢ ᱨᱚᱠᱚᱢ ᱦᱚᱲ ᱢᱮᱱᱟᱜ ᱠᱚᱣᱟ, ᱢᱟᱥᱴᱟᱨ ᱢᱮᱱᱟᱜ ᱠᱚᱣᱟ, ᱰᱟᱠᱛᱟᱨ ᱢᱮᱱᱟᱜ ᱠᱚᱣᱟ, ᱤᱧᱡᱤᱱᱤᱭᱟᱨ ᱢᱮᱱᱟᱜ ᱠᱚᱣᱟ, ᱟᱨᱚ ᱮᱴᱟᱜ ᱮᱴᱟᱜ ᱪᱟᱹᱠᱨᱤᱡᱤᱵᱤ ᱦᱚᱲ ᱠᱚ ᱢᱮᱱᱟᱜ ᱠᱚᱣᱟ᱾ ᱱᱩᱠᱩ ᱠᱚ ᱥᱟᱵ ᱫᱚᱦᱚ ᱟᱠᱟᱫᱟ᱾ ᱢᱮᱱᱠᱷᱟᱱ ᱟᱛᱳ ᱚᱲᱟᱜ ᱨᱮᱱ ᱦᱚᱲ ᱟᱵᱚ ᱵᱚᱱ ᱫᱤᱠᱩᱜ ᱞᱟᱹᱜᱤᱫ, ᱟᱵᱚᱣᱟᱜ ᱞᱟᱭᱼᱞᱟᱠᱪᱟᱨ ᱵᱚᱱ ᱦᱤᱲᱤᱧ ᱞᱟᱹᱜᱤᱫ᱾ ᱡᱚᱫᱤᱭᱳ ᱡᱚᱛᱚ ᱦᱚᱲ, ᱡᱚᱛᱚ ᱟᱛᱳ ᱠᱷᱮᱛᱨᱮ ᱨᱮᱫᱚ ᱱᱚᱣᱟ ᱫᱚ ᱵᱟᱝ ᱦᱩᱭᱩᱜ ᱞᱟᱹᱠᱛᱤ ᱵᱟᱝ ᱠᱟᱱᱟ᱾ ᱱᱚᱰᱮ ᱫᱮᱥᱵᱚᱱᱫᱷᱩ ᱵᱷᱚᱵᱚᱱ ᱨᱮ ᱵᱤᱡᱚᱱ, ᱫᱩᱨᱜᱟᱯᱩᱨ ᱨᱮᱱᱟᱜ ᱵᱤᱡᱚᱱ ᱨᱮᱱᱟᱜ ᱫᱮᱥᱵᱚᱱᱫᱷᱩ ᱵᱷᱚᱵᱚᱱ ᱨᱮ ᱧᱟᱢ ᱟᱠᱟᱫᱮᱭᱟ ᱵᱚᱱ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ, ᱱᱩᱭ ᱥᱚᱝ ᱵᱚᱱ ᱨᱚᱯᱚᱲᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱜᱚᱢᱠᱮ, ᱛᱤᱥ ᱠᱷᱚᱱᱟᱜ ᱯᱮ ᱱᱚᱣᱟ ᱯᱮ ᱮᱦᱚᱵ ᱟᱠᱟᱫ ᱛᱟᱵᱚᱱᱟ ᱟᱹᱰᱤ ᱡᱟᱠ ᱡᱚᱢᱚᱠ ᱥᱟᱺᱦᱤᱡ ᱱᱚᱣᱟ ᱵᱟᱦᱟ ᱥᱚᱦᱨᱟᱭ ᱠᱚᱫᱚ? ᱱᱤᱭᱟᱹ 9 ᱵᱚᱪᱷᱚᱨ ᱜᱟᱱ ᱦᱩᱭᱩᱜ ᱠᱟᱱᱟ, ᱱᱮᱥ ᱜᱟᱞᱚ 9 ᱥᱮᱨᱢᱟᱭ ᱞᱮᱵᱮᱫ ᱠᱮᱫᱟ᱾ ᱟᱫᱚ ᱟᱞᱮ ᱢᱟ ᱡᱚᱛᱚᱣᱟᱜ ᱜᱮᱞᱮ ᱠᱚᱨᱟᱣ ᱟᱹᱜᱩᱭᱮᱫᱟ ᱱᱚᱝᱠᱟ 9 ᱵᱚᱪᱷᱚᱨ ᱫᱷᱩᱨᱤᱭᱟᱹ᱾ ᱟᱞᱮ ᱟᱵᱚ ᱥᱟᱱᱛᱟᱲᱟᱜ ᱡᱟᱦᱟᱸ ᱟᱹᱨᱤᱪᱟᱹᱞᱤ ᱞᱟᱹᱭᱟ, ᱞᱟᱭᱼᱞᱟᱠᱪᱟᱨ ᱮ ᱞᱟᱹᱭᱟ ᱡᱮ ᱟᱵᱚ ᱥᱟᱱᱛᱟᱲ ᱫᱚ ᱢᱟᱜᱽ ᱵᱚᱸᱜᱟ ᱵᱚᱱ ᱞᱟᱹᱭᱟ ᱯᱩᱭᱞᱟᱹ, ᱢᱟᱱᱮ ᱥᱮᱨᱢᱟ ᱨᱮᱱᱟᱜ ᱯᱩᱭᱞᱟᱹ ᱪᱟᱸᱫᱳ, ᱢᱟᱜᱽ ᱯᱷᱟᱹᱜᱩᱱ ᱚᱱᱠᱟ ᱵᱚᱱ ᱞᱟᱹᱭᱟ ᱟᱨ ᱯᱩᱥ ᱨᱮᱵᱚᱱ ᱢᱩᱪᱟᱹᱫᱟ᱾ ᱟᱫᱚ ᱢᱟᱜᱽ ᱨᱮᱞᱮ ᱮᱦᱚᱵᱟ, ᱱᱚᱣᱟ ᱢᱟᱜᱽ ᱥᱤᱢ ᱡᱚᱢ ᱠᱟᱛᱮᱫ, ᱟᱵᱟᱨ ᱯᱩᱥ ᱥᱟᱠᱨᱟᱛ ᱡᱟᱦᱟᱸ ᱫᱚ ᱚᱸᱰᱮ ᱵᱮᱡᱷᱟ ᱛᱩᱧ ᱠᱟᱛᱮᱫ ᱟᱞᱮ ᱫᱚᱞᱮ ᱢᱩᱪᱟᱹᱫᱟ᱾ ᱱᱚᱣᱟ ᱜᱮ ᱟᱵᱚ ᱥᱟᱱᱛᱟᱲ ᱟᱹᱨᱤ ᱞᱮᱠᱟ ᱠᱟᱛᱮᱫ ᱟᱞᱮ ᱫᱚ ᱱᱚᱣᱟ ᱟᱸᱫᱷᱟ ᱯᱟᱹᱛᱭᱟᱹᱣ ᱠᱚ ᱢᱮᱱ ᱟᱨ ᱥᱟᱹᱨᱤ ᱠᱚ ᱢᱮᱱ ᱟᱨ ᱱᱟᱥᱮ ᱠᱚ ᱢᱮᱱ, ᱱᱚᱣᱟ ᱥᱟᱵ ᱫᱚᱦᱚ ᱠᱟᱛᱮᱫ ᱵᱟᱧᱪᱟᱣ ᱢᱮᱱᱟᱜ ᱟᱠᱟᱫ ᱞᱮᱭᱟ᱾ ᱟᱫᱚ ᱚᱠᱚᱭ ᱢᱮᱱᱟᱜ ᱞᱮᱭᱟ? ᱱᱚᱣᱟ ᱟᱞᱮ ᱡᱟᱦᱟᱸᱭ ᱠᱚ ᱱᱚᱰᱮ ᱵᱤᱡᱚᱱ ᱥᱟᱹᱨᱤ ᱫᱷᱚᱨᱚᱢ ᱡᱟᱦᱮᱨ ᱛᱷᱟᱱ ᱟᱹᱛᱩ 16 ᱟᱱᱟ ᱨᱮᱱ ᱯᱨᱟᱭ 70 ᱚᱲᱟᱜ ᱢᱮᱱᱟᱜ ᱞᱮᱭᱟ᱾ ᱱᱩᱠᱩ ᱥᱟᱱᱟᱢ ᱚᱲᱟᱜ ᱨᱮᱱ ᱜᱚᱜᱚ ᱵᱟᱵᱟ, ᱜᱤᱫᱟᱹᱨ ᱯᱤᱫᱟᱹᱨ, ᱟᱭᱳ ᱵᱟᱵᱟ, ᱥᱟᱱᱟᱢ ᱠᱚ ᱱᱚᱣᱟ ᱯᱟᱹᱛᱭᱟᱹᱣ ᱢᱮᱱᱟᱜ ᱛᱟᱞᱮᱭᱟ ᱡᱮ ᱵᱟᱝ, ᱟᱵᱚ ᱫᱚ ᱟᱵᱚ ᱞᱮᱠᱟ ᱠᱟᱛᱮᱫ ᱵᱟᱧᱪᱟᱣ ᱵᱚᱱ ᱛᱟᱦᱮᱱᱟ, ᱵᱟᱝᱠᱷᱟᱱ ᱦᱟᱯᱮᱱ ᱫᱤᱱ ᱦᱤᱞᱳᱜ ᱟᱵᱚ ᱵᱚᱱ ᱦᱟᱹᱯᱤᱫᱚᱜᱼᱟ᱾ ᱦᱚᱸᱜᱼᱚ ᱱᱚᱣᱟ ᱩᱭᱦᱟᱹᱨ ᱠᱟᱛᱮᱫ ᱜᱮ ᱟᱵᱚ ᱱᱚᱣᱟ ᱠᱟᱹᱢᱤ ᱦᱚᱨᱟ ᱥᱟᱵ ᱦᱩᱭ ᱠᱟᱱᱟ᱾ ᱟᱪᱪᱷᱟ, ᱱᱚᱰᱮ ᱢᱟ ᱦᱟᱸᱜ ᱚᱠᱟ ᱞᱮᱠᱟ ᱢᱮᱱᱟᱜ ᱯᱮᱭᱟ? ᱦᱟᱸᱰᱮ ᱱᱟᱰᱮ ᱠᱚᱣᱟᱴᱟᱨ ᱠᱚᱨᱮ ᱢᱮᱱᱟᱜ ᱯᱮᱭᱟ ᱥᱮ ᱠᱩᱞᱦᱤ ᱞᱮᱠᱟ ᱠᱟᱛᱮᱫ ᱢᱮᱱᱟᱜ ᱯᱮᱭᱟ ᱟᱹᱛᱩ? ᱵᱟᱝ, ᱟᱹᱰᱤ ᱫᱩᱠ ᱨᱮᱱᱟᱜ ᱠᱟᱛᱷᱟ, ᱟᱞᱮ ᱫᱚ ᱠᱩᱞᱦᱤ ᱞᱮᱠᱟ ᱠᱟᱛᱮᱫ ᱵᱟᱹᱱᱩᱜ ᱞᱮᱭᱟ, ᱢᱮᱱᱠᱷᱟᱱ ᱦᱟᱸᱰᱮ ᱱᱟᱰᱮ ᱢᱮᱱᱟᱜ ᱞᱮ ᱨᱮᱦᱚᱸ, ᱦᱚᱸᱜᱼᱚᱭ ᱡᱮᱢᱚᱱ ᱟᱵᱚᱣᱟᱜ ᱡᱟᱦᱟᱸ, ᱟᱵᱚᱣᱟᱜ ᱫᱚ ᱪᱮᱫ ᱞᱮᱠᱟ ᱦᱩᱭᱩᱜ ᱠᱟᱱᱟ, ᱫᱚᱞᱚᱜᱚᱛᱚ ᱢᱤᱫᱴᱟᱝ ᱚᱵᱚᱥᱛᱷᱟᱱ, ᱡᱮᱞᱮᱠᱟ 16 ᱟᱱᱟ ᱜᱟᱞᱢᱟᱨᱟᱣ, ᱛᱟᱦᱚᱞᱮ ᱢᱟᱹᱡᱷᱤ ᱛᱷᱟᱱ ᱨᱮᱵᱚᱱ ᱫᱩᱲᱩᱵᱼᱟ᱾ ᱡᱮᱞᱮᱠᱟ ᱮᱱᱮᱡ ᱥᱮᱨᱮᱧ, ᱛᱟᱦᱚᱞᱮ ᱚᱠᱟᱨᱮᱢ ᱮᱱᱮᱡ ᱥᱮᱨᱮᱧᱚᱜᱼᱟ? ᱫᱟᱸᱥᱟᱭ ᱫᱚ ᱡᱮᱢᱚᱱ ᱟᱞᱮ ᱫᱩᱣᱟᱹᱨ ᱫᱩᱣᱟᱹᱨ ᱞᱮ ᱮᱱᱮᱡᱚᱜᱼᱟ᱾ ᱡᱮᱢᱚᱱ ᱥᱚᱨᱦᱟᱭ ᱫᱚ ᱥᱮ ᱵᱟᱦᱟ ᱫᱚ ᱡᱮᱢᱚᱱ ᱟᱞᱮ ᱫᱚ ᱡᱟᱦᱮᱨ ᱜᱚᱰᱟ ᱨᱮ ᱟᱨ ᱱᱟᱭᱠᱮ ᱨᱟᱪᱟ ᱨᱮᱞᱮ ᱮᱱᱮᱡᱚᱜᱼᱟ᱾ ᱟᱵᱟᱨ ᱥᱚᱨᱦᱟᱭ ᱫᱚ ᱱᱚᱣᱟ ᱫᱮᱥ ᱵᱚᱱᱫᱷᱩ ᱵᱷᱚᱵᱚᱱ ᱜᱮ ᱵᱚᱪᱷᱚᱨ ᱞᱮ ᱵᱷᱟᱲᱟᱭᱟ, ᱱᱚᱰᱮ ᱞᱮ ᱮᱱᱮᱡ ᱥᱮᱨᱮᱧᱟ᱾ ᱜᱤᱫᱟᱹᱨ ᱯᱤᱫᱟᱹᱨ ᱠᱚ ᱮᱱᱮᱡ ᱠᱩᱞᱦᱤ ᱫᱟᱬᱟᱱ ᱫᱚ ᱵᱟᱝ ᱦᱩᱭᱩᱜᱼᱟ ᱱᱚᱰᱮ ᱫᱚ, ᱡᱮᱦᱮᱛᱩ ᱠᱩᱞᱦᱤ ᱵᱟᱹᱱᱩᱜᱼᱟ, ᱠᱩᱞᱦᱤ ᱫᱟᱬᱟᱱ ᱫᱚ ᱵᱟᱝ ᱦᱩᱭᱩᱜᱼᱟ᱾ ᱦᱮᱸ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱹᱰᱤ ᱟᱞᱮ ᱦᱚᱸ ᱚᱯᱚᱥᱚᱴᱚ ᱞᱮ ᱵᱩᱡᱷᱟᱹᱣ ᱮᱫᱟ ᱡᱮ ᱟᱵᱚᱣᱟᱜ ᱯᱟᱨᱥᱚᱱᱟᱞ ᱠᱩᱞᱦᱤ ᱡᱟᱦᱟᱸ 16 ᱟᱱᱟ, ᱱᱚᱣᱟ ᱠᱩᱞᱦᱤ ᱫᱚ ᱵᱟᱹᱱᱩᱜ ᱛᱟᱞᱮᱭᱟ᱾ ᱪᱮᱫᱟᱜ ᱱᱚᱣᱟ ᱥᱴᱤᱞ ᱴᱟᱣᱩᱱᱥᱤᱯ ᱛᱚ, ᱱᱚᱣᱟ ᱫᱚ ᱟᱹᱛᱩ ᱫᱚ ᱵᱟᱝ ᱠᱟᱱᱟ ᱛᱚ᱾ ᱢᱤᱫᱴᱮᱡ ᱮᱱᱛᱮ ᱨᱮᱦᱚᱸ ᱟᱹᱰᱤ ᱟᱹᱰᱤ ᱥᱟᱨᱦᱟᱣ᱾ ᱱᱚᱜᱼᱚᱭ ᱱᱚᱝᱠᱟ ᱟᱵᱚᱣᱟᱜ ᱞᱟᱭᱼᱞᱟᱠᱪᱟᱨ, ᱟᱵᱚᱣᱟᱜ ᱮᱱᱮᱡ ᱥᱮᱨᱮᱧ, ᱟᱵᱚᱣᱟᱜ ᱛᱩᱢᱫᱟᱹᱜ ᱴᱟᱢᱟᱠ, ᱱᱚᱣᱟ ᱠᱚ ᱟᱯᱮ ᱯᱮ ᱥᱟᱵ ᱨᱟᱠᱟᱵᱮᱫ ᱛᱟᱵᱚᱱᱟ, ᱡᱟᱦᱟᱸ ᱨᱮᱫᱚ ᱮᱴᱟᱜ ᱮᱴᱟᱜ ᱦᱚᱲ ᱠᱚ, ᱟᱹᱛᱩ ᱫᱤᱥᱚᱢ ᱠᱚᱨᱮᱱ ᱦᱚᱲ ᱠᱚ ᱟᱫ ᱮᱫᱟ, ᱟᱯᱮ ᱯᱮ ᱥᱟᱵ ᱨᱟᱠᱟᱵ ᱮᱫᱟ᱾ ᱱᱚᱣᱟ ᱥᱤᱠᱷᱱᱟᱹᱛ ᱨᱮᱱᱟᱜ ᱵᱮᱯᱟᱨ ᱠᱟᱱᱟ᱾ ᱱᱚᱣᱟ ᱦᱚᱛᱮᱡ ᱛᱮ ᱥᱟᱨᱦᱟᱣ᱾ ᱥᱟᱶ ᱥᱟᱶᱛᱮ ᱱᱚᱣᱟ ᱠᱚ ᱡᱟᱦᱟᱸᱭ ᱠᱚᱠᱚ ᱟᱫ ᱮᱫ ᱛᱟᱵᱚᱱ ᱫᱚ, ᱵᱟᱝ ᱠᱚ ᱮᱱᱮᱡ ᱥᱮᱨᱮᱧ ᱠᱟᱱ ᱫᱚ, ᱱᱩᱠᱩ ᱵᱟᱠᱷᱨᱟ ᱛᱮ ᱪᱮᱫ ᱟᱢ ᱥᱟᱸᱫᱮᱥᱮᱢ ᱢᱮᱱ ᱛᱟᱵᱚᱱᱟ? ᱱᱩᱠᱩ ᱵᱟᱠᱷᱨᱟ ᱛᱮ ᱤᱧᱟᱹᱜ ᱢᱤᱫᱴᱮᱱ ᱜᱮ ᱥᱟᱸᱫᱮᱥ ᱢᱮᱱ ᱛᱮᱱᱟᱜ ᱢᱮᱱᱟᱜᱼᱟ, ᱡᱮ ᱢᱤᱫᱴᱮᱱ ᱠᱟᱛᱷᱟ ᱵᱟᱝᱞᱟ ᱛᱮᱦᱚᱸ ᱦᱚᱲ ᱛᱮᱦᱚᱸ ᱠᱚ ᱨᱟᱹᱲᱭᱟ ᱵᱟᱱᱟᱨ ᱛᱮᱜᱮ, ᱡᱮ ᱩᱯᱤ ᱫᱚ ᱤᱞ ᱟᱠᱚ ᱜᱩᱡᱩᱜ ᱞᱟᱹᱜᱤᱫ ᱜᱮ᱾ ᱟᱫᱚ ᱥᱟᱱᱛᱟᱞ ᱡᱟᱹᱛᱤ, ᱤᱧ ᱢᱟ ᱫᱤᱱᱟᱹᱢ ᱜᱤᱧ ᱞᱟᱹᱭᱟ ᱡᱮ ᱱᱚᱣᱟ ᱵᱷᱟᱨᱚᱛ ᱫᱤᱥᱚᱢ ᱨᱮᱱ ᱥᱟᱱᱛᱟᱞ ᱡᱟᱹᱛᱤ ᱵᱚᱱ ᱦᱩᱭ ᱠᱚᱜᱼᱟ ᱟᱹᱭᱩᱨ ᱛᱮᱱ ᱠᱚ, ᱟᱥᱮᱱ ᱛᱮᱱ ᱠᱚ᱾ ᱢᱮᱱᱠᱷᱟᱱ ᱛᱤᱦᱤᱧ ᱱᱩᱱᱟᱹᱜ ᱫᱩᱨᱵᱷᱟᱜᱽᱜᱚ, ᱛᱤᱦᱤᱧ ᱟᱵᱚ ᱱᱩᱠᱩ ᱢᱮᱨᱚᱢ ᱟᱹᱥᱩᱞ ᱢᱮᱨᱚᱢ ᱠᱚ ᱞᱮᱠᱟ ᱠᱚ ᱥᱩᱛᱩᱜ ᱮᱫ ᱵᱚᱱᱟ, ᱟᱹᱥᱩᱞ ᱢᱮᱨᱚᱢ ᱠᱚ ᱞᱮᱠᱟ ᱠᱚ ᱰᱩᱨᱭᱟᱹᱣᱮᱫ ᱵᱚᱱᱟ᱾ ᱱᱚᱣᱟ ᱤᱧ ᱴᱷᱮᱱ ᱟᱹᱰᱤ ᱫᱩᱠ ᱨᱮᱱᱟᱜ ᱠᱟᱛᱷᱟ᱾ ᱟᱵᱚ ᱵᱚᱱ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱯᱚᱨᱤᱪᱟᱞᱚᱱᱟ ᱠᱮᱭᱟ ᱵᱚᱱ, ᱱᱚᱣᱟ ᱫᱤᱥᱚᱢ ᱟᱵᱚᱣᱟᱜ ᱠᱟᱱᱟ, ᱢᱮᱱᱠᱷᱟᱱ ᱚᱠᱚᱭᱮᱢ ᱞᱟᱹᱭᱟ ᱱᱚᱣᱟ ᱫᱤᱥᱚᱢ ᱟᱞᱮᱭᱟᱜ ᱠᱟᱱᱟ? ᱟᱫᱚ ᱱᱚᱣᱟ ᱫᱤᱥᱚᱢ ᱨᱮᱢᱟ ᱟᱵᱚ ᱵᱚᱱ ᱪᱤᱠᱟᱹᱭᱮᱱᱟ? ᱟᱵᱚ ᱜᱮᱵᱚᱱ ᱯᱚᱨᱟᱫᱷᱤᱱ ᱮᱱᱟ, ᱮᱴᱟᱜ ᱠᱚᱠᱚ ᱨᱟᱡᱽ ᱠᱮᱫᱟ, ᱩᱱᱠᱩᱣᱟᱜ ᱨᱟᱡᱽ ᱛᱮ ᱱᱤᱛᱚᱜ ᱟᱵᱚ ᱪᱩᱯᱤ ᱥᱟᱵ ᱵᱚᱱ ᱫᱷᱩᱨᱟᱹᱣ ᱮᱱᱟ᱾ ᱟᱨ ᱱᱚᱝᱠᱟ ᱪᱩᱯᱤ ᱵᱚᱱ ᱥᱟᱵ ᱠᱮᱫᱟ, ᱡᱮ ᱩᱱᱠᱩᱣᱟᱜ ᱪᱩᱯᱤ ᱵᱟᱵᱚᱱ ᱵᱟᱹᱜᱤᱭᱟᱜ ᱠᱟᱱᱟ᱾ ᱱᱚᱣᱟ ᱟᱹᱰᱤ ᱱᱚᱜᱼᱚ ᱱᱚᱝᱠᱟ ᱧᱮᱞᱚᱜ ᱠᱟᱱᱟ, ᱫᱟᱸᱥᱟᱭ ᱨᱮᱫᱚ ᱫᱟᱸᱥᱟᱭ, ᱫᱟᱸᱥᱟᱭ ᱵᱚᱸᱜᱟ ᱨᱮᱫᱚ, ᱥᱚᱨᱦᱟᱭ ᱨᱮᱫᱚ ᱥᱚᱨᱦᱟᱭ, ᱢᱮᱱᱠᱷᱟᱱ ᱮᱴᱟᱜ ᱮᱴᱟᱜ ᱠᱚᱨᱮ ᱧᱮᱞᱚᱜ ᱠᱟᱱᱟ, ᱟᱭᱢᱟ ᱴᱚᱴᱷᱟ ᱨᱮ ᱥᱚᱨᱦᱟᱭ ᱵᱟᱫ ᱠᱟᱛᱮ ᱦᱚᱸ ᱟᱸᱜᱷᱟᱲ ᱨᱮ, ᱯᱩᱥ ᱨᱮ, ᱢᱟᱜᱽ ᱨᱮ, ᱯᱷᱟᱹᱜᱩᱱ ᱫᱷᱟᱹᱨᱤᱡ ᱠᱚ ᱥᱚᱨᱦᱟᱭᱚᱜ ᱠᱟᱱᱟ᱾ ᱱᱩᱠᱩ ᱵᱟᱠᱷᱨᱟ ᱛᱮ ᱟᱢ ᱪᱮᱫ ᱮᱢ ᱢᱮᱱ ᱛᱟᱵᱚᱱᱟ? ᱱᱩᱠᱩ ᱵᱟᱠᱷᱨᱟ ᱛᱮ ᱤᱧ ᱱᱚᱣᱟ ᱜᱤᱧ ᱞᱟᱹᱭᱟ ᱡᱮ ᱟᱯᱱᱟᱨ ᱚᱥᱛᱤᱛᱛᱚ ᱵᱟᱧᱪᱟᱣ ᱫᱚᱦᱚᱭ ᱞᱟᱹᱜᱤᱫ ᱛᱮ ᱡᱮ ᱟᱯᱱᱟᱨᱟᱜ ᱡᱟᱦᱟᱸ ᱠᱟᱱᱟ, ᱡᱟᱦᱟᱸ ᱵᱟᱝ ᱠᱟᱱᱟ, ᱚᱱᱟ ᱫᱚ ᱟᱞᱚ ᱠᱚ ᱠᱚᱨᱟᱣ ᱢᱟ᱾ ᱪᱮᱫᱟᱜ ᱱᱚ ᱟᱵᱚ ᱫᱚ ᱡᱟᱦᱟᱸ ᱛᱤᱱᱟᱹᱜ ᱪᱟᱸᱫᱳ ᱢᱮᱱᱟᱜᱼᱟ, 12 ᱪᱟᱸᱫᱳ ᱢᱮᱱᱟᱜᱼᱟ, ᱚᱱᱟ 12 ᱪᱟᱸᱫᱳ ᱨᱮ ᱵᱚᱸᱜᱟ ᱞᱮᱠᱟ ᱠᱟᱛᱮᱫ ᱜᱮ ᱟᱵᱚ ᱫᱚᱵᱚᱱ ᱧᱩᱛᱩᱢ ᱠᱟᱣᱫᱟ᱾ ᱟᱨ ᱚᱱᱟ ᱞᱮᱠᱟ ᱠᱟᱛᱮᱫ ᱜᱮᱵᱚᱱ ᱵᱚᱸᱜᱟ ᱵᱩᱨᱩᱜᱼᱟ᱾ ᱢᱟᱜᱽ ᱵᱚᱸᱜᱟ ᱡᱮᱢᱚᱱ ᱢᱟᱜᱽ ᱥᱤᱢ ᱵᱚᱱ ᱡᱚᱢ ᱠᱚᱣᱟ᱾ ᱯᱷᱟᱹᱜᱩᱱ ᱵᱚᱸᱜᱟ ᱟᱵᱚ ᱫᱚ ᱵᱟᱦᱟ ᱵᱚᱸᱜᱟ ᱠᱟᱱ ᱛᱟᱵᱚᱱᱟ᱾ ᱟᱫᱚ ᱵᱟᱦᱟ ᱨᱮᱦᱚᱸ ᱚᱱᱠᱟ ᱜᱮ ᱟᱵᱚ ᱫᱚ ᱥᱤᱢ ᱧᱩᱛᱩᱢ ᱛᱮᱵᱚᱱ ᱵᱚᱸᱜᱟ ᱵᱩᱨᱩᱜᱼᱟ᱾ ᱵᱚᱸᱜᱟ ᱞᱮᱠᱟ ᱠᱟᱛᱮᱫ ᱜᱮ ᱟᱵᱚᱣᱟᱜ ᱪᱟᱸᱫᱳ ᱧᱩᱛᱩᱢ ᱢᱮᱱᱟᱜᱼᱟ, ᱚᱱᱟ ᱫᱚ ᱵᱚᱸᱜᱟ ᱜᱮᱵᱚᱱ ᱫᱚᱦᱚ ᱠᱟᱜ ᱢᱟ, ᱚᱱᱟ ᱫᱚ ᱚᱠᱚᱭ ᱦᱚᱸ ᱟᱞᱚᱵᱚᱱ ᱚᱯᱚᱵᱮᱵᱚᱦᱟᱨ ᱢᱟ᱾ ᱱᱚᱣᱟ ᱜᱮ ᱤᱧ ᱫᱚ ᱩᱱᱠᱩ ᱪᱮᱛᱟᱱ ᱨᱮ, ᱩᱱᱠᱩ ᱴᱷᱮᱱ ᱤᱧᱟᱹᱜ ᱥᱟᱸᱫᱮᱥ ᱥᱮ ᱟᱨᱫᱟᱥ ᱥᱮ ᱱᱮᱦᱚᱨ ᱥᱮ ᱡᱚᱦᱟᱨ ᱠᱟᱛᱮᱧ ᱢᱮᱛᱟ ᱠᱚ ᱠᱟᱱᱟ ᱡᱮ ᱯᱩᱥ ᱵᱚᱸᱜᱟ ᱛᱮᱫ ᱫᱚ ᱟᱞᱚ ᱠᱚ ᱥᱚᱨᱦᱟᱭᱚᱜ ᱢᱟ᱾ ᱥᱚᱨᱦᱟᱭ ᱵᱚᱸᱜᱟ ᱢᱮᱱᱟᱜ ᱛᱟᱵᱚᱱᱟ, ᱛᱚ ᱥᱚᱨᱦᱟᱭ ᱵᱚᱸᱜᱟ ᱜᱮᱵᱚᱱ ᱥᱚᱨᱦᱟᱭᱚᱜ ᱢᱟ, ᱚᱥᱩᱵᱤᱫᱷᱟ ᱪᱮᱫ ᱢᱮᱱᱟᱜᱼᱟ? ᱱᱤᱭᱟᱹ ᱜᱮ ᱤᱧᱟᱹᱜ ᱢᱮᱱ᱾ ᱮᱱᱮᱡ ᱥᱮᱨᱮᱧ ᱱᱚᱜᱼᱚᱭ ᱡᱮ ᱢᱟᱞᱚᱴᱚᱜ ᱠᱟᱱᱟ, ᱛᱟᱦᱚᱞᱮ ᱟᱵᱚᱨᱮᱱ ᱢᱟᱹᱡᱷᱤ ᱵᱟᱵᱟ ᱠᱚ, ᱟᱵᱚᱨᱮᱱ ᱥᱟᱶᱛᱟ ᱥᱩᱥᱟᱹᱨᱤᱭᱟᱹ ᱠᱚ ᱚᱠᱟ ᱠᱚ ᱠᱟᱹᱢᱤ ᱦᱚᱨᱟ ᱞᱟᱹᱠᱛᱤ ᱠᱟᱱᱟ ᱡᱮ ᱱᱚᱣᱟ ᱟᱵᱚ ᱮᱱᱮᱡ ᱥᱮᱨᱮᱧ ᱵᱚᱱ ᱥᱟᱵ ᱫᱚᱦᱚ ᱫᱟᱲᱮᱭᱟᱜ ᱢᱟ? ᱟᱵᱚᱨᱮᱱ ᱯᱚᱯᱚᱝᱲᱟ ᱠᱚ, ᱟᱵᱚᱨᱮᱱ ᱜᱤᱫᱟᱹᱨ ᱯᱤᱫᱟᱹᱨ ᱠᱚ ᱟᱨᱚ ᱠᱚ ᱱᱚᱣᱟ ᱨᱮ ᱩᱱᱠᱩᱣᱟᱜ ᱢᱚᱱᱮ ᱦᱤᱡᱩᱜ ᱢᱟ ᱥᱮ ᱨᱟᱹᱥᱠᱟᱹ ᱦᱤᱡᱩᱜ ᱛᱟᱠᱚ ᱢᱟ, ᱚᱱᱠᱟᱱᱟᱜ ᱪᱮᱫ ᱯᱟᱱᱛᱷᱟ ᱢᱮᱱᱟᱜᱼᱟ? ᱚᱱᱠᱟᱱᱟᱜ ᱯᱟᱱᱛᱷᱟ ᱫᱚ ᱱᱚᱣᱟ ᱜᱮ, ᱢᱟᱹᱡᱷᱤ ᱵᱟᱵᱟ ᱠᱚ ᱡᱟᱦᱟᱸᱭ ᱠᱚ ᱦᱩᱭᱩᱜ ᱠᱟᱱᱟ, ᱱᱩᱠᱩ ᱠᱚ ᱯᱩᱨᱟᱹᱴᱟ ᱜᱮ ᱟᱺᱜᱤᱵᱷᱟᱨ ᱜᱚᱜ ᱦᱩᱭᱩᱜᱼᱟ ᱡᱮ ᱤᱧ ᱢᱤᱫᱴᱮᱱ ᱫᱟᱭᱵᱚᱫᱽᱫᱷᱚᱛᱟ ᱢᱮᱱᱟᱜ ᱛᱤᱧᱟᱹ ᱡᱮ ᱱᱚᱣᱟ ᱱᱩᱱ ᱢᱟᱨᱟᱝ ᱢᱤᱫᱴᱮᱱ ᱡᱟᱹᱛᱤ, ᱱᱚᱣᱟ ᱡᱟᱹᱛᱤ ᱟᱞᱚ ᱢᱟᱞᱚᱴᱚᱜ ᱢᱟ, ᱱᱚᱣᱟ ᱡᱟᱹᱛᱤ ᱟᱹᱰᱤ ᱱᱟᱯᱟᱭ ᱦᱚᱨ ᱰᱟᱦᱟᱨ ᱛᱮ ᱛᱟᱲᱟᱢ ᱢᱟᱭ, ᱟᱹᱰᱤ ᱨᱤᱞᱟᱹᱢᱟᱞᱟ ᱥᱟᱯᱷᱟ ᱥᱟᱹᱯᱷᱤ ᱡᱟᱦᱟᱸ ᱞᱮᱠᱟ ᱛᱟᱦᱮᱸ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱨᱮ, ᱚᱱᱟ ᱠᱷᱚᱱ ᱟᱨᱦᱚᱸ ᱱᱟᱯᱟᱭᱚᱜ ᱢᱟ, ᱱᱚᱣᱟ ᱫᱤᱥ ᱦᱩᱫᱤᱥ ᱛᱟᱦᱮᱱ ᱛᱟᱠᱚ ᱢᱟ᱾ ᱱᱚᱣᱟ ᱤᱧ ᱩᱱᱠᱩ ᱥᱟᱸᱫᱮᱥ ᱤᱧ ᱮᱢᱟ ᱠᱚᱣᱟ ᱡᱮ ᱥᱟᱱᱟᱢ ᱢᱟᱹᱡᱷᱤ ᱵᱟᱵᱟ ᱠᱚ ᱥᱮ ᱟᱹᱛᱩ ᱢᱚᱬᱮ ᱢᱟᱹᱞᱤᱠ ᱡᱟᱦᱟᱸᱭ ᱠᱚ ᱢᱮᱱᱟᱜ ᱠᱚᱣᱟ, ᱥᱟᱱᱟᱢ ᱢᱚᱬᱮ ᱢᱟᱹᱞᱤᱠ ᱠᱚᱣᱟᱜ ᱱᱚᱣᱟ ᱟᱺᱜᱤᱵᱷᱟᱨ ᱠᱟᱱᱟ ᱟᱨ ᱥᱮ ᱫᱟᱭᱵᱷᱟᱨ ᱠᱟᱱᱟ᱾ ᱡᱩᱫᱤ ᱱᱩᱠᱩ ᱟᱺᱜᱤᱵᱷᱟᱨ ᱥᱮ ᱫᱟᱭᱵᱷᱟᱨ ᱵᱟᱠᱚ ᱜᱮᱢᱮᱨᱟ, ᱮᱱᱠᱷᱟᱱ ᱱᱩᱱ ᱢᱟᱨᱟᱝ ᱡᱟᱹᱛᱤ ᱰᱩᱵᱩᱡᱚᱜ ᱛᱮ ᱵᱮᱥᱤ ᱫᱤᱱ ᱥᱚᱢᱚᱭ ᱵᱟᱭ ᱦᱟᱛᱟᱣᱟ᱾ ᱴᱟᱭᱴᱟᱱᱤᱠ ᱡᱮᱞᱮᱠᱟ ᱱᱩᱱ ᱢᱟᱨᱟᱝ ᱥᱟᱹᱢᱩᱫᱽ ᱨᱮ ᱰᱩᱵᱩᱡ ᱟᱠᱟᱱᱟ, ᱡᱟᱥᱴ ᱞᱟᱭᱤᱠ ᱱᱩᱱ ᱢᱟᱨᱟᱝ ᱥᱟᱱᱛᱟᱞ ᱡᱟᱹᱛᱤ ᱟᱵᱚ ᱵᱚᱱ ᱰᱩᱵᱩᱡᱚᱜᱼᱟ, ᱟᱵᱚ ᱵᱚᱱ ᱢᱚᱦᱚᱨ ᱢᱟᱞᱚᱴ ᱪᱟᱵᱟᱜᱼᱟ᱾ ᱱᱩᱠᱩ ᱰᱤᱡᱮ ᱮᱱᱮᱡ, ᱪᱷᱟᱯᱚᱞ ᱮᱱᱮᱡ ᱧᱮᱞᱚᱜ ᱠᱟᱱᱟ, ᱟᱵᱚᱨᱮᱱ ᱜᱤᱫᱽᱨᱟᱹ ᱠᱚᱜᱮ ᱡᱟᱦᱟᱸᱭ ᱥᱤᱠᱠᱷᱤᱛᱚᱜ ᱠᱟᱱᱟ ᱠᱚ ᱥᱮ ᱵᱟᱝ ᱥᱤᱠᱠᱷᱤᱛᱚ, ᱥᱟᱱᱟᱢ ᱨᱚᱠᱚᱢ ᱦᱚᱲᱜᱮ ᱰᱤᱡᱮ ᱪᱷᱟᱯᱚᱞ ᱠᱚ ᱮᱱᱮᱡ ᱮᱫᱟ᱾ ᱛᱚ ᱪᱷᱟᱯᱚᱞ ᱮᱱᱮᱡ ᱛᱤᱱᱟᱹᱜ ᱜᱟᱱ ᱟᱵᱚ ᱵᱚᱱ ᱜᱚᱲᱚᱣᱟᱜ ᱠᱟᱱᱟ ᱥᱮ ᱥᱟᱯᱳᱨᱴᱟᱜ ᱠᱟᱱᱟ? ᱪᱷᱟᱯᱚᱞ ᱮᱱᱮᱡ ᱥᱮ ᱰᱤᱡᱮ ᱨᱮᱫᱚ ᱤᱧ ᱢᱟ ᱮᱠᱫᱚᱢ 100% ᱜᱮ ᱵᱤᱨᱳᱫᱷᱤ᱾ 100 ᱦᱚᱸ ᱢᱮᱱᱠᱷᱟᱱ ᱵᱷᱩᱞ ᱦᱩᱭᱩᱜᱼᱟ, 100 ᱠᱷᱚᱱ ᱪᱮᱛᱟᱱ ᱡᱟᱦᱟᱸ ᱛᱤᱱᱟᱹᱜ ᱢᱮᱱᱟᱜᱼᱟ, ᱩᱱᱟᱹᱜ ᱪᱮᱛᱟᱱ ᱨᱮᱜᱮ ᱤᱧ ᱫᱚ ᱱᱚᱣᱟ ᱫᱚᱧ ᱵᱤᱨᱳᱫᱷᱤ ᱜᱮᱭᱟ᱾ ᱪᱮᱫᱟᱜ ᱱᱚ ᱟᱵᱚᱣᱟᱜ ᱫᱚ ᱥᱟᱱᱟᱢᱟᱜ ᱮᱱᱮᱡ ᱥᱮᱨᱮᱧ ᱢᱮᱱᱟᱜ ᱟᱠᱟᱫᱟ᱾ ᱫᱚᱝ ᱠᱟᱱ, ᱵᱟᱦᱟ, ᱥᱚᱨᱦᱟᱭ, ᱞᱟᱜᱽᱲᱮ, ᱡᱷᱤᱠᱟᱹ, ᱟᱭᱢᱟ ᱨᱚᱠᱚᱢ ᱮᱱᱮᱡ ᱥᱮᱨᱮᱧ ᱢᱮᱱᱟᱜ ᱟᱠᱟᱫ ᱛᱟᱵᱚᱱᱟ᱾ ᱩᱱᱟᱹᱜ ᱞᱮᱠᱟ ᱠᱟᱛᱮᱫ, ᱩᱱᱟᱹᱜ ᱪᱮᱦᱨᱟ ᱠᱟᱛᱮᱫ ᱮᱱᱮᱡ ᱥᱮᱨᱮᱧ ᱟᱵᱚ ᱞᱮᱠᱟᱱ ᱨᱤᱞᱟᱹᱢᱟᱞᱟ ᱡᱟᱹᱛᱤ, not only India, not only West Bengal, overall world ᱨᱮ ᱡᱮᱢᱚᱱ ᱟᱵᱚ ᱫᱚ ᱛᱤᱦᱤᱧ ᱤᱧ ᱦᱚᱧᱦᱟᱨ ᱠᱟᱹᱱᱟᱹᱧ, ᱤᱧᱤᱧ ᱨᱩᱭᱫᱟ ᱛᱩᱢᱫᱟᱹᱜ, ᱤᱧᱨᱮᱱ ᱠᱤᱢᱤᱱ ᱩᱱᱤ ᱥᱚᱨᱦᱟᱭᱮ ᱮᱱᱮᱡ ᱠᱟᱱᱟ, ᱱᱚᱣᱟ ᱠᱷᱚᱱ ᱟᱨ ᱜᱚᱨᱚᱵᱽ ᱥᱮ ᱯᱨᱟᱣᱩᱰ ᱟᱨ ᱪᱮᱫ ᱦᱚᱸ ᱵᱟᱝ ᱦᱩᱭ ᱫᱟᱲᱮᱭᱟᱜᱼᱟ ᱱᱚᱣᱟ ᱣᱟᱨᱞᱰ ᱨᱮ᱾ ᱢᱮᱱᱠᱷᱟᱱ ᱛᱤᱦᱤᱧ ᱟᱵᱚ ᱥᱟᱱᱛᱟᱞ ᱠᱚ ᱡᱟᱦᱟᱸᱭ ᱠᱚ ᱰᱤᱯᱨᱟᱭᱤᱵᱚᱜ ᱠᱟᱱᱟ, ᱡᱟᱦᱟᱸᱭ ᱠᱚ ᱟᱫᱚᱜ ᱠᱟᱱᱟ, ᱡᱟᱦᱟᱸᱭ ᱠᱚ ᱢᱮᱥ ᱥᱮᱱ ᱠᱚ ᱪᱟᱞᱟᱜ ᱠᱟᱱᱟ, ᱱᱩᱠᱩ ᱫᱚ ᱢᱤᱫᱴᱷᱮᱱ ᱰᱤᱡᱮ ᱪᱷᱟᱯᱚᱞ ᱪᱷᱟᱯᱚᱞ ᱥᱮᱛᱟ ᱞᱮᱠᱟᱭ ᱫᱚᱱ ᱵᱟᱲᱟ ᱠᱮᱫᱟ, only 1 hour, only 2 hour, only 3 hour᱾ ᱢᱮᱱᱠᱷᱟᱱ ᱥᱚᱨᱦᱟᱭ ᱢᱚᱬᱮ ᱥᱤᱧ ᱢᱚᱬᱮ ᱧᱤᱫᱟᱹ ᱠᱚ ᱮᱱᱮᱡ ᱥᱮᱨᱮᱧ ᱠᱟᱫ ᱨᱮᱦᱚᱸ ᱛᱤᱥ ᱠᱟᱱ ᱛᱤᱥ ᱦᱚᱸ ᱵᱟᱠᱚ ᱞᱟᱸᱜᱟ ᱛᱷᱟᱠᱟᱣ ᱠᱟᱱᱟ᱾ ᱥᱟᱨᱟ ᱥᱤᱧ ᱥᱟᱨᱟ ᱧᱤᱫᱟᱹ ᱠᱷᱮᱛ ᱵᱟᱹᱫᱽ ᱨᱮᱠᱚ ᱠᱟᱹᱢᱤ ᱠᱟᱫᱟ, ᱦᱮᱡ ᱠᱟᱛᱮ ᱧᱤᱫᱟᱹ ᱵᱮᱲᱟ ᱟᱠᱷᱲᱟ ᱨᱮᱠᱚ ᱮᱱᱮᱡ ᱥᱮᱨᱮᱧ ᱠᱟᱫᱟ᱾ ᱛᱤᱦᱤᱧ ᱟᱠᱷᱲᱟ ᱢᱟᱹᱣᱛᱟᱹᱜ ᱠᱟᱱᱟ, ᱵᱚᱸᱜᱟ ᱵᱩᱨᱩ ᱠᱚᱠᱚ ᱩᱥᱩᱜ ᱮᱫᱨᱮᱜ ᱠᱟᱱᱟ, ᱵᱚᱸᱜᱟ ᱵᱩᱨᱩ ᱠᱚ ᱟᱵᱚ ᱛᱷᱩᱢ ᱵᱟᱝ ᱮᱢ ᱠᱟᱛᱮᱫ ᱱᱩᱠᱩ ᱟᱵᱚ ᱠᱚ ᱦᱤᱨᱠᱷᱟᱹ ᱟᱵᱚᱱ ᱠᱟᱱᱟ, ᱚᱵᱷᱤᱥᱟᱯ ᱠᱚ ᱮᱢᱟ ᱵᱚᱱ ᱠᱟᱱᱟ ᱡᱮ ᱟᱯᱮ ᱥᱟᱱᱛᱟᱞ ᱡᱟᱹᱛᱤ ᱯᱮ ᱢᱮᱥ ᱪᱟᱵᱟᱜᱼᱟ᱾ ᱱᱚᱣᱟ ᱠᱷᱚᱱ ᱟᱨ ᱫᱩᱠ ᱟᱨ ᱦᱟᱦᱟᱲᱟᱜ ᱨᱮᱱᱟᱜ ᱪᱮᱫ ᱦᱚᱸ ᱵᱟᱝ ᱦᱩᱭ ᱫᱟᱲᱮᱭᱟᱜᱼᱟ᱾ ᱚᱱᱟᱛᱮ ᱤᱧ ᱫᱚ ᱢᱤᱫᱴᱮᱱ ᱜᱮ ᱱᱮᱦᱚᱨᱮᱫ ᱠᱚᱣᱟᱹᱧ ᱡᱮ ᱟᱯᱚᱱ ᱟᱯᱚᱱ ᱟᱛᱳ ᱨᱮ ᱡᱟᱦᱟᱸ ᱮᱱᱮᱡ ᱥᱮᱨᱮᱧ ᱟᱠᱷᱲᱟ ᱛᱟᱦᱮᱸ ᱠᱟᱱᱟ, ᱚᱱᱟ ᱟᱠᱷᱲᱟ ᱵᱚᱱ ᱡᱟᱜᱟᱣ ᱨᱟᱠᱟᱵᱟ᱾ ᱚᱱᱟ ᱟᱠᱷᱲᱟ ᱡᱟᱜᱟᱣ ᱨᱟᱠᱟᱵ ᱠᱟᱛᱮᱫ ᱟᱵᱚᱨᱮᱱ ᱵᱚᱸᱜᱟ ᱵᱩᱨᱩ ᱵᱚᱱ ᱡᱟᱜᱟᱣ ᱠᱚᱣᱟ᱾ ᱟᱨ ᱟᱵᱚ ᱥᱟᱱᱛᱟᱞ ᱦᱚᱯᱚᱱ ᱡᱟᱦᱟᱸᱭ ᱢᱮᱱᱟᱜ ᱵᱚᱱᱟ, ᱟᱵᱚ ᱱᱩᱠᱩ ᱥᱟᱱᱛᱟᱞ ᱦᱚᱯᱚᱱ ᱟᱵᱚ ᱞᱮᱠᱟ ᱠᱟᱛᱮ ᱵᱟᱧᱪᱟᱣ ᱥᱮ ᱜᱚᱨᱚᱵᱽ ᱟᱛᱮ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱱᱚᱣᱟ ᱜᱮ ᱤᱧ ᱫᱚ ᱥᱟᱱᱟᱢ ᱠᱚᱴᱷᱮᱱ ᱱᱮᱦᱚᱨ ᱟᱨ ᱟᱨᱫᱟᱥ ᱥᱮ ᱡᱚᱦᱟᱨᱤᱧ ᱫᱚᱦᱚᱭᱮᱫᱟ᱾ ᱟᱹᱰᱤ ᱟᱹᱰᱤ ᱥᱟᱨᱦᱟᱣ ᱜᱚᱢᱠᱮ, ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ ᱴᱷᱮᱱ ᱵᱚᱱ ᱟᱹᱰᱤ ᱫᱟᱢᱟᱱ ᱠᱟᱛᱷᱟ, ᱢᱚᱱᱮ ᱡᱤᱣᱤ ᱨᱮ ᱞᱟᱜᱟᱜ ᱞᱮᱠᱟᱱ ᱠᱟᱛᱷᱟ, ᱚᱱᱛᱚᱨ ᱨᱮ ᱨᱮᱵᱮᱫ ᱫᱚᱦᱚᱭ ᱞᱮᱠᱟᱱ, ᱞᱩᱛᱩᱨ ᱨᱮ ᱨᱮᱵᱮᱫ ᱫᱚᱦᱚᱭ ᱞᱮᱠᱟᱱ ᱠᱟᱛᱷᱟ ᱠᱚᱭ ᱟᱸᱡᱚᱢᱟᱫ ᱵᱚᱱᱟ᱾ ᱢᱟ ᱮᱱᱠᱷᱟᱱ ᱯᱚᱥᱪᱤᱢ ᱵᱚᱨᱫᱷᱚᱢᱟᱱ ᱠᱷᱚᱱ ᱤᱧ ᱫᱮᱵᱫᱟᱥ ᱥᱚᱨᱮᱱ ᱥᱟᱶᱨᱮ ᱞᱚᱠᱷᱤᱨᱟᱢ ᱥᱚᱨᱮᱱ᱾ ᱠᱟᱹᱴᱤᱡ ᱠᱷᱚᱱ ᱜᱮ ᱦᱟᱨᱟ ᱵᱩᱨᱩ ᱟᱠᱟᱱ ᱫᱩᱨᱜᱟᱯᱩᱨ ᱱᱟᱜᱟᱨ ᱨᱮ ᱰᱟᱠᱛᱟᱨ ᱤᱥᱥᱚᱨ ᱪᱚᱱᱫᱨᱚ ᱢᱩᱨᱢᱩ ᱱᱤᱛ ᱵᱟᱸᱠᱩᱲᱟ ᱱᱟᱜᱟᱨ ᱨᱮ ᱛᱟᱦᱮᱱ ᱠᱟᱱᱟ, ᱢᱮᱱᱠᱷᱟᱱ ᱡᱟᱣ ᱥᱮᱨᱢᱟ ᱜᱮ ᱥᱟᱹᱨᱤ ᱥᱚᱦᱨᱟᱭ ᱨᱮᱫᱚ ᱥᱮᱴᱮᱨᱚᱜ ᱜᱮᱭᱟ᱾ ᱱᱤᱭᱟᱹ ᱥᱮᱨᱢᱟ ᱦᱚᱸ ᱫᱩᱨᱜᱟᱯᱩᱨ B zone ᱥᱟᱹᱨᱤ ᱥᱚᱦᱨᱟᱭ ᱨᱮ ᱥᱮᱴᱮᱨ ᱞᱮᱱ ᱰᱟᱠᱛᱟᱨ ᱤᱥᱥᱚᱨ ᱪᱚᱱᱫᱨᱚ ᱢᱩᱨᱢᱩ ᱪᱮᱫ ᱮ ᱢᱮᱱ ᱠᱮᱫᱟ, ᱟᱸᱡᱚᱢ ᱜᱚᱫ ᱞᱮᱜᱮ ᱵᱚᱱ᱾ ᱠᱚ ᱛᱟᱞᱟᱨᱮ ᱱᱚᱰᱮ B zone ᱥᱚᱨᱦᱟᱭ ᱨᱮ ᱢᱤᱫᱴᱮᱱ ᱜᱚᱢᱠᱮ ᱵᱚᱱ ᱧᱟᱢ ᱠᱟᱫᱮᱭᱟ᱾ ᱱᱩᱭ ᱵᱚᱱ ᱠᱩᱞᱤᱭᱮᱭᱟ ᱡᱮ ᱟᱹᱛᱩ ᱫᱤᱥᱚᱢ ᱨᱮ ᱱᱚᱣᱟ ᱠᱚ ᱢᱟᱞᱚᱴᱚᱜ ᱠᱟᱱᱟ, ᱟᱹᱛᱩ ᱢᱟᱹᱡᱷᱤ ᱠᱚ ᱦᱟᱹᱴᱤᱧᱚᱜ ᱠᱟᱱᱟ, ᱟᱹᱛᱩ ᱦᱟᱹᱴᱤᱧᱚᱜ ᱠᱟᱱᱟ, ᱡᱟᱦᱮᱨ ᱦᱟᱹᱴᱤᱧᱚᱜ ᱠᱟᱱᱟ, ᱢᱮᱱᱠᱷᱟᱱ ᱵᱟᱡᱟᱨ ᱥᱟᱦᱟᱨ ᱨᱮ ᱛᱟᱦᱮᱸ ᱠᱟᱛᱮᱫ ᱦᱚᱸ ᱱᱚᱣᱟ ᱠᱚᱠᱚ ᱥᱟᱵ ᱫᱚᱦᱚ ᱠᱟᱜᱼᱟ, ᱥᱟᱵ ᱨᱟᱠᱟᱵ ᱠᱟᱫᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱱᱚᱣᱟ ᱫᱚ ᱟᱹᱰᱤ ᱢᱟᱨᱟᱝ ᱵᱮᱯᱟᱨ ᱠᱟᱱ ᱜᱮᱭᱟ, ᱡᱮᱦᱮᱛᱩ ᱮᱠᱷᱚᱱ ᱫᱚ ᱵᱟᱸᱠᱩᱲᱟ ᱨᱤᱧ ᱛᱟᱦᱮᱱᱟ, ᱰᱟᱠᱛᱟᱨ ᱦᱤᱥᱟᱹᱵᱮ ᱚᱸᱰᱮ ᱜᱤᱧ ᱛᱟᱦᱮᱱᱟ᱾ ᱠᱤᱱᱛᱩ ᱱᱚᱸᱰᱮ ᱜᱮ ᱦᱟᱭᱟᱨ ᱥᱮᱠᱮᱱᱰᱟᱨᱤ ᱯᱚᱨᱡᱚᱱᱛᱚ ᱯᱟᱲᱦᱟᱣ ᱠᱟᱛᱮ ᱫᱩᱨᱜᱟᱯᱩᱨ ᱠᱷᱚᱱ ᱜᱮ, ᱛᱚ ᱯᱨᱚᱛᱤ ᱵᱚᱪᱷᱚᱨ ᱜᱮ ᱡᱟᱦᱟᱸ ᱫᱩᱨᱜᱟᱯᱩᱨ ᱨᱮᱱᱟᱜ ᱯᱨᱳᱜᱨᱟᱢ ᱠᱚ ᱦᱩᱭᱩᱜᱼᱟ, ᱡᱮᱱᱟᱨᱮᱞ ᱤᱧ ᱫᱚ ᱵᱟᱹᱧ, ᱦᱮᱸ, ᱛᱚ ᱵᱮᱥᱤᱨ ᱵᱷᱟᱜᱽ ᱥᱚᱢᱚᱭ ᱵᱟᱹᱧ ᱟᱴᱠᱟᱣᱟ᱾ ᱛᱚ ᱛᱮᱦᱮᱧ ᱡᱮᱦᱮᱛᱩ ᱥᱚᱨᱦᱟᱭ ᱦᱩᱭᱩᱜ ᱠᱟᱱᱟ, ᱦᱮᱸ, ᱛᱚ ᱟᱹᱰᱤ ᱨᱟᱹᱥᱠᱟᱹ ᱨᱮᱱᱟᱜ ᱵᱮᱯᱟᱨ, ᱟᱹᱰᱤ ᱨᱟᱹᱥᱠᱟᱹ ᱨᱮᱜᱮ ᱡᱚᱛᱚ ᱦᱚᱲ ᱜᱮ ᱛᱟᱦᱮᱸ ᱦᱩᱭᱩᱜᱼᱟ᱾ ᱥᱩᱫᱷᱩ ᱰᱟᱠᱛᱟᱨ ᱯᱨᱚᱯᱷᱮᱥᱚᱱ ᱥᱩᱫᱷᱩ ᱵᱟᱝ ᱠᱟᱱᱟ, ᱜᱷᱚᱴᱚᱱᱟ ᱦᱩᱭᱩᱜ ᱠᱟᱱᱟ ᱡᱚᱛᱚ ᱨᱮᱜᱮ ᱛᱟᱦᱮᱸ ᱦᱩᱭᱩᱜ ᱛᱟᱵᱚᱱᱟ, ᱮᱵᱚᱝ ᱟᱵᱚᱣᱟᱜ ᱞᱟᱠᱪᱟᱨ ᱡᱟᱦᱟᱸ ᱠᱟᱱᱟ, ᱟᱠᱷᱲᱟ ᱡᱟᱦᱟᱸ ᱥᱟᱝᱥᱠᱨᱤᱛᱤᱠ, ᱚᱱᱟ ᱫᱚᱦᱚ ᱫᱚ ᱫᱚᱨᱠᱟᱨ ᱠᱟᱱ ᱛᱟᱵᱚᱱᱟ᱾ ᱮᱵᱚᱝ ᱟᱵᱚᱨᱮᱱ ᱱᱮᱠᱥᱴ ᱡᱮᱱᱟᱨᱮᱥᱚᱱ ᱡᱟᱦᱟᱸᱭ ᱠᱚ ᱦᱤᱡᱩᱜ ᱠᱟᱱᱟ, ᱩᱱᱠᱩ ᱦᱚᱸ ᱡᱟᱛᱮ ᱱᱚᱣᱟ ᱠᱚ ᱯᱟᱨᱴᱤᱥᱤᱯᱮᱴ ᱢᱟ ᱮᱵᱚᱝ ᱱᱚᱣᱟ ᱠᱚ ᱛᱟᱦᱮᱱ ᱞᱟᱹᱜᱤᱫ ᱜᱮ ᱡᱟᱦᱟᱸ ᱞᱮᱠᱟ ᱛᱮ ᱱᱤᱛᱚᱜ ᱱᱚᱰᱮ ᱦᱩᱭᱱᱟ, ᱢᱤᱫ ᱜᱷᱟᱹᱲᱤ ᱯᱚᱨ ᱟᱵᱟᱨ ᱪᱮᱢᱵᱟᱨ ᱢᱮᱱᱟᱜᱼᱟ, ᱪᱟᱞᱟᱜ ᱦᱩᱭᱩᱜᱼᱟ ᱵᱟᱸᱠᱩᱲᱟ᱾ ᱦᱮᱸ, ᱠᱤᱱᱛᱩ ᱱᱚᱣᱟ ᱠᱚ ᱡᱚᱛᱚ ᱜᱮ ᱠᱚᱨᱟᱣ ᱦᱩᱭᱩᱜᱼᱟ, ᱦᱮᱸ ᱥᱮ? ᱛᱚ ᱱᱚᱝᱠᱟ ᱛᱮᱵᱚᱱ ᱡᱚᱛᱚ ᱵᱚᱱ ᱟᱵᱚᱣᱟᱜ ᱠᱟᱞᱪᱟᱨ ᱵᱚᱱ ᱫᱚᱦᱚᱭᱟ, ᱡᱟᱦᱟᱸ ᱨᱮᱵᱚᱱ ᱛᱟᱦᱮᱱ, ᱴᱟᱣᱩᱱ ᱨᱮᱵᱚᱱ ᱛᱟᱦᱮᱱ, ᱵᱟᱦᱨᱮ ᱵᱚᱱ ᱛᱟᱦᱮᱱ, ᱱᱚᱣᱟ ᱟᱵᱚᱣᱟᱜ ᱫᱚᱦᱚ ᱨᱮᱱᱟᱜ ᱫᱚᱨᱠᱟᱨ ᱠᱟᱱ ᱛᱟᱵᱚᱱᱟ᱾ ᱱᱚᱣᱟᱧ ᱢᱚᱱᱮᱭᱟ᱾ ᱰᱟᱠᱛᱟᱨ ᱵᱟᱹᱵᱩᱣᱟᱜ ᱠᱟᱛᱷᱟ ᱵᱚᱱ ᱟᱸᱡᱚᱢ ᱠᱮᱫᱟ᱾ ᱰᱟᱠᱛᱟᱨ ᱵᱟᱹᱵᱩ, ᱱᱚᱰᱮ ᱟᱢ ᱛᱤᱱᱟᱹᱜ ᱫᱤᱱ ᱠᱷᱚᱱᱟᱜ ᱱᱚᱰᱮ ᱱᱚᱝᱠᱟ ᱯᱮ ᱮᱦᱚᱵ ᱟᱠᱟᱫᱟ ᱱᱚᱰᱮ? ᱛᱤᱱᱟᱹᱜ ᱦᱩᱭᱱᱟ? ᱱᱚᱰᱮ ᱛᱤᱱᱟᱹᱜ ᱫᱤᱱ ᱠᱷᱚᱱ ᱯᱮ ᱮᱦᱚᱵ ᱟᱠᱟᱫᱟ ᱱᱚᱰᱮ? ᱱᱚᱣᱟ ᱫᱚ ᱟᱹᱰᱤ ᱫᱤᱱ ᱠᱷᱚᱱ ᱦᱩᱭ ᱠᱟᱱᱟ᱾ ᱱᱚᱣᱟ ᱫᱚ ᱤᱧ ᱡᱚᱠᱷᱚᱱᱤᱧ ᱛᱟᱦᱮᱸ ᱞᱮᱱᱟ, ᱚᱱᱟ 92 ᱯᱚᱨᱡᱚᱱᱛᱚᱧ ᱛᱟᱦᱮᱸ ᱠᱟᱱᱟ᱾ 98 ᱠᱷᱚᱱ ᱱᱚᱣᱟ ᱫᱚ ᱮᱦᱚᱵ ᱟᱠᱟᱱᱟ, ᱪᱟᱞᱟᱜ ᱠᱟᱱ ᱜᱮᱭᱟ ᱵᱚᱨᱟᱵᱚᱨ᱾ ᱟᱨ ᱵᱟᱹᱠᱤ ᱥᱚᱵ ᱟᱨᱚ ᱮᱴᱟᱜ ᱮᱴᱟᱜ ᱚᱱᱩᱥᱴᱷᱟᱱ ᱡᱟᱦᱟᱸ ᱠᱟᱱᱟ, ᱵᱤᱵᱷᱤᱱᱱᱚ ᱱᱚᱰᱮ ᱵᱤ ᱡᱳᱱ ᱨᱮᱱᱟᱜ ᱠᱟᱱᱟ, ᱟᱨᱚ ᱮ ᱡᱳᱱ ᱢᱮᱱᱟᱜᱼᱟ, ᱚᱱᱠᱟ ᱥᱮᱠᱴᱚᱨ ᱣᱟᱭᱤᱡ ᱫᱩᱨᱜᱟᱯᱩᱨ ᱨᱮᱱᱟᱜ ᱡᱚᱛᱚ ᱡᱟᱭᱜᱟ ᱜᱮ ᱠᱚᱨᱟᱣ ᱟᱠᱚ᱾ ᱦᱮᱸ, ᱫᱩᱨᱜᱟᱯᱩᱨ ᱫᱚ ᱢᱚᱴᱟᱢᱩᱴᱤ ᱢᱚᱱᱮ ᱦᱩᱭᱩᱜᱼᱟ ᱟᱵᱚᱣᱟᱜ ᱥᱟᱱᱛᱟᱲᱟᱜ ᱠᱚᱫᱚ ᱢᱟᱱᱮ ᱵᱮᱥ ᱵᱷᱟᱞᱮ ᱜᱮ ᱡᱚᱢ ᱡᱚᱢᱟᱴ ᱜᱮ ᱠᱚᱨᱟᱣ ᱟᱠᱚ ᱡᱚᱛᱚ ᱦᱚᱲ ᱜᱮ᱾ ᱛᱚ ᱱᱚᱝᱠᱟ ᱜᱮ ᱵᱚᱱ ᱫᱚᱦᱚ ᱤᱫᱤᱭᱟ ᱮᱵᱚᱝ ᱮᱴᱮᱱᱰ ᱟᱵᱚᱱ ᱡᱚᱛᱚ ᱜᱮ, ᱱᱮᱠᱥᱴ ᱡᱮᱱᱟᱨᱮᱥᱚᱱ ᱜᱤᱫᱽᱨᱟᱹ ᱵᱚᱱ ᱟᱹᱜᱩ ᱠᱚᱣᱟ ᱵᱚᱱ, ᱚᱱᱟ ᱠᱚ ᱵᱟᱵᱚᱱ ᱫᱚᱦᱚ ᱞᱮᱠᱷᱟᱱ ᱫᱚ ᱵᱟᱝ ᱦᱩᱭᱩᱜᱼᱟ᱾ ᱠᱤᱱᱛᱩ ᱤᱧ ᱵᱤᱴᱤ ᱦᱮᱡ ᱠᱟᱱᱟ, ᱤᱧ ᱢᱤᱥᱮᱥ ᱠᱚ ᱦᱮᱡ ᱠᱟᱱᱟ ᱠᱚ, ᱡᱚᱛᱚ ᱠᱚ ᱦᱮᱡ ᱟᱠᱟᱱᱟ᱾ ᱡᱩᱫᱤᱭᱳ, ᱦᱮᱸ, ᱱᱚᱣᱟ ᱜᱮ ᱵᱮᱯᱟᱨ ᱫᱚ ᱠᱟᱱᱟ, ᱦᱮᱸ ᱥᱮ? ᱟᱪᱪᱷᱟ, ᱟᱹᱰᱤ ᱟᱹᱰᱤ ᱥᱟᱨᱦᱟᱣ ᱰᱟᱠᱛᱟᱨ ᱵᱟᱹᱵᱩᱣᱟᱜ ᱠᱟᱛᱷᱟ ᱵᱚᱱ ᱟᱸᱡᱚᱢ ᱠᱮᱫᱟ᱾ ᱛᱤᱱᱟᱹᱜ ᱢᱚᱡᱽ, ᱛᱤᱱᱟᱹᱜ ᱨᱟᱹᱥᱠᱟᱹ, ᱟᱵᱚᱣᱟᱜ ᱛᱩᱢᱫᱟᱹᱜ ᱴᱟᱢᱟᱠ ᱨᱤᱦᱤᱲ ᱵᱤᱫᱤᱲ ᱥᱟᱰᱮ ᱠᱟᱱᱟ, ᱱᱩᱠᱩ ᱮᱱᱮᱡ ᱠᱚ, ᱱᱟᱪᱚᱱᱤᱭᱟᱹ ᱠᱚ, ᱢᱟᱹᱫᱟᱹᱲᱤᱭᱟᱹ ᱠᱚ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾